ᱡᱚᱦᱟᱨ ᱫᱤᱥᱚᱢ ᱯᱮᱲᱟ, ᱱᱚᱣᱟ ᱦᱩᱭᱩᱜ ᱠᱟᱱᱟ ᱳᱰᱤᱥᱟ ᱢᱚᱭᱩᱨᱵᱷᱚᱸᱡᱽ ᱨᱮᱭᱟᱜ ᱫᱟᱢᱫᱚᱨᱯᱩᱨ ᱟᱹᱛᱩ᱾ ᱱᱚᱣᱟ ᱫᱟᱢᱫᱚᱨᱯᱩᱨ ᱟᱹᱛᱩ ᱨᱮ ᱟᱵᱚ ᱟᱹᱫᱤᱵᱟᱹᱥᱤ ᱦᱚᱲ ᱠᱚ ᱱᱚᱰᱮ 83 ᱥᱮᱨᱢᱟ ᱦᱩᱭᱱᱟ ᱱᱚᱣᱟ ᱡᱟᱭᱜᱟ ᱨᱮ ᱢᱮᱱᱟᱜ ᱠᱚᱣᱟ᱾ ᱢᱮᱱᱠᱷᱟᱱ ᱢᱤᱫ ᱪᱷᱟᱹᱛᱤᱠ, ᱢᱤᱫ ᱫᱤᱥᱩᱣᱟᱹ, ᱩᱱᱤ ᱫᱤᱠᱩ ᱠᱚᱲᱟ ᱛᱮᱦᱮᱧ ᱦᱩᱯᱩᱡ ᱫᱷᱟᱨᱟ ᱴᱤᱠᱚᱴ ᱠᱟᱛᱮ ᱟᱡ ᱚᱱᱟ ᱡᱟᱭᱜᱟ ᱯᱨᱟᱭ ᱯᱩᱱ ᱢᱟᱲ ᱠᱷᱚᱱ ᱢᱚᱬᱮ ᱢᱟᱲ ᱡᱟᱭᱜᱟ ᱟᱡ ᱮ ᱴᱤᱠᱚᱴ ᱦᱩᱭ ᱟᱠᱟᱜᱼᱟ᱾ ᱢᱮᱱᱠᱷᱟᱱ ᱛᱮᱦᱮᱧ ᱯᱩᱞᱤᱥ ᱯᱨᱚᱥᱟᱥᱚᱱ ᱡᱮᱥᱯᱤ ᱟᱹᱜᱩ ᱠᱟᱛᱮ ᱠᱚ ᱦᱮᱡ ᱟᱠᱟᱱᱟ ᱟᱨ ᱚᱱᱟ ᱡᱟᱭᱜᱟ ᱠᱚ ᱨᱟᱹᱯᱩᱫᱮᱜᱼᱟ᱾ ᱟᱹᱞᱤᱧ ᱠᱷᱚᱱ ᱯᱟᱹᱪᱷᱞᱟᱹ ᱯᱟᱦᱴᱟ ᱨᱮ ᱟᱹᱛᱩ ᱡᱟᱠᱟᱛ ᱦᱚᱲ ᱴᱟᱸᱜᱟ ᱠᱩᱴᱨᱤ ᱡᱷᱚᱛᱚᱣᱟᱜ ᱥᱟᱵ ᱠᱟᱛᱮ ᱠᱚ ᱦᱮᱡ ᱟᱠᱟᱱᱟ ᱟᱨ ᱩᱱᱠᱩ ᱠᱚ ᱢᱮᱱᱮᱜᱼᱟ, ᱡᱤᱣᱤ ᱪᱟᱞᱟᱜ ᱨᱮᱦᱚᱸ, ᱦᱟᱥᱟ ᱫᱷᱩᱲᱤ ᱨᱮ ᱢᱮᱥᱟᱜ ᱨᱮᱦᱚᱸ ᱟᱞᱮ ᱫᱚ ᱵᱟᱞᱮ ᱟᱲᱟᱜᱟ᱾ ᱩᱱᱠᱩ ᱚᱱᱟ ᱜᱨᱟᱣᱩᱱᱰ ᱡᱤᱨᱳ ᱠᱷᱚᱱ ᱫᱮᱞᱟ ᱵᱚᱱ ᱠᱩᱞᱤ ᱠᱚᱣᱟ ᱟᱵᱚ ᱟᱹᱛᱩ ᱨᱤᱱ, ᱩᱱᱠᱩ ᱟᱹᱛᱩ ᱡᱟᱠᱟᱛ ᱯᱚᱧᱪᱟᱭᱮᱛ ᱦᱚᱲ ᱪᱮᱫ ᱠᱚ ᱢᱮᱱᱮᱜᱼᱟ, ᱟᱵᱚ ᱱᱤᱭᱩᱡᱽ ᱥᱟᱱᱛᱟᱲ ᱯᱟᱦᱴᱟ ᱠᱷᱚᱱ ᱵᱚ ᱠᱩᱞᱤ ᱠᱚᱣᱟ᱾ ᱥᱩᱠᱩᱞᱢᱚᱱᱤ ᱠᱤᱥᱠᱩ᱾ ᱟᱹᱛᱩ ᱫᱚ? ᱟᱹᱛᱩ ᱫᱟᱢᱫᱚᱨᱯᱩᱨ ᱠᱟᱞᱟᱫᱟᱢ᱾ ᱭᱳ, ᱟᱹᱛᱩ ᱵᱟᱦᱮᱨ ᱨᱮ ᱴᱷᱮᱸᱜᱟ ᱥᱟᱵ ᱠᱟᱛᱮ ᱮᱱᱟᱝ ᱠᱷᱚᱱ ᱯᱮ ᱫᱩᱲᱩᱵ ᱟᱠᱟᱱᱟ ᱭᱳ, ᱪᱮᱫ ᱠᱷᱟᱹᱛᱤᱨ ᱞᱟᱹᱭ ᱢᱮ? ᱚᱱᱟ ᱫᱚ ᱦᱟᱴ ᱠᱚᱞᱮ ᱢᱮᱱᱟᱜᱼᱟ ᱟᱨ ᱚᱲᱟᱜ ᱠᱚ ᱦᱮᱱᱟᱜ ᱛᱟᱞᱮᱭᱟ᱾ ᱛᱟᱨᱯᱚᱨᱮ ᱚᱱᱟ ᱢᱤᱫᱴᱮᱡ ᱪᱷᱟᱹᱛᱤᱠᱮ ᱵᱚᱞᱚᱭᱮᱱᱟ, ᱪᱮᱫ ᱞᱮᱠᱟᱨᱮ ᱱᱚᱣᱟᱭ ᱨᱮᱡᱮᱫ ᱞᱮᱭᱟ᱾ ᱟᱫᱚ ᱩᱱᱠᱩ ᱯᱩᱞᱤᱥ ᱠᱚᱠᱚ ᱦᱮᱡ ᱟᱠᱟᱱᱟ, ᱟᱹᱰᱤ ᱜᱟᱱ ᱠᱚ ᱦᱮᱡ ᱟᱠᱟᱱᱟ, ᱛᱩᱥᱤᱞ ᱠᱚ ᱟᱨ ᱠᱚ ᱪᱤᱞᱤ ᱠᱚᱠᱚ ᱦᱮᱡ ᱟᱠᱟᱱᱟ᱾ ᱩᱱᱠᱩ ᱱᱟᱦᱟᱜ ᱠᱚ ᱨᱟᱹᱯᱩᱫ ᱞᱟᱹᱜᱤᱫ ᱱᱟᱜ ᱚᱲᱟᱜ ᱟᱨ ᱟᱠᱚ ᱡᱟᱭᱜᱟ ᱠᱚ ᱪᱤᱱᱦᱟᱹᱴᱟ᱾ ᱪᱮᱫ ᱵᱟᱯᱮ ᱨᱟᱹᱯᱩᱫ ᱦᱚᱪᱚ ᱟᱠᱚᱣᱟ? ᱟᱫᱚ ᱵᱟᱞᱮ ᱨᱟᱹᱯᱩᱫ ᱦᱚᱪᱚ ᱟᱠᱚᱣᱟ᱾ ᱭᱳ, ᱯᱩᱞᱤᱥᱟᱜ ᱢᱟ ᱵᱟᱱᱫᱩᱠ ᱢᱮᱱᱟᱜᱼᱟ, ᱴᱷᱮᱸᱜᱟ ᱛᱟᱠᱚ ᱢᱮᱱᱟᱜᱼᱟ, ᱪᱮᱫ ᱯᱮ ᱪᱮᱠᱟ ᱠᱚᱣᱟ? ᱪᱮᱫ ᱞᱮᱠᱟ ᱨᱮᱯᱮ ᱟᱠᱚᱴ ᱠᱚᱣᱟ? ᱟᱫᱚ ᱵᱟᱹᱵᱩ, ᱦᱮᱱᱟᱜ ᱛᱟᱵᱚ ᱟᱵᱚ ᱫᱚ, ᱯᱩᱞᱤᱥᱟᱜ ᱫᱚ ᱵᱟᱱᱫᱩᱠ ᱦᱮᱱᱟᱜᱼᱟ, ᱟᱵᱚᱣᱟᱜ ᱫᱚ ᱦᱟᱯᱟ ᱢᱮᱱᱟᱜᱼᱟ᱾ ᱪᱮᱫ ᱵᱟᱱᱫᱩᱠ ᱵᱟᱯᱮ ᱵᱚᱨᱚᱜᱼᱟ? ᱪᱮᱫᱟᱜ ᱞᱮ ᱵᱚᱨᱚᱜᱼᱟ ᱵᱟᱹᱵᱩ? ᱩᱱᱠᱩ ᱴᱷᱮᱱ ᱵᱚᱨᱚ ᱠᱟᱛᱮ ᱠᱷᱟᱱ ᱚᱠᱟ ᱨᱮᱞᱮ ᱪᱟᱞᱟᱜᱼᱟ? ᱚᱠᱟ ᱨᱮᱞᱮ ᱛᱟᱦᱮᱱᱟ? ᱛᱤᱱᱟᱹᱝ ᱥᱮᱨᱢᱟ ᱯᱮ ᱦᱩᱭᱱᱟ ᱱᱚᱰᱮ ᱢᱮᱱᱟᱜ ᱯᱮᱭᱟ? ᱦᱩᱭᱮᱱ ᱜᱮᱭᱟᱞᱮ, ᱟᱞᱮ ᱠᱚ ᱱᱟᱦᱟᱜ ᱠᱤᱢᱤᱱ ᱟᱹᱜᱩ ᱠᱟᱛᱮ 50-60 ᱵᱚᱨᱥᱚ ᱞᱮ ᱦᱩᱭᱩᱜ ᱠᱟᱱᱟ᱾ ᱢᱮᱱᱠᱷᱟᱱ ᱟᱞᱮᱨᱮᱱ ᱦᱚᱧᱦᱟᱨ ᱦᱟᱲᱟᱢ ᱠᱚ, ᱟᱠᱚᱨᱮᱱ ᱟᱡ ᱵᱟᱵᱟ ᱠᱚ, ᱩᱱᱠᱩ ᱠᱚ ᱱᱚᱣᱟ ᱠᱚᱨᱮ ᱜᱮ ᱱᱟᱦᱟᱜ ᱠᱚ ᱜᱚᱡ ᱢᱩᱪᱟᱹᱫ ᱟᱠᱟᱱᱟ᱾ ᱟᱫᱚ ᱮᱱᱠᱷᱟᱱ ᱛᱤᱱᱟᱹᱜ ᱫᱤᱱ ᱦᱩᱭ ᱟᱠᱟᱱᱟ, ᱚᱱᱟ ᱫᱚ ᱱᱟᱦᱟᱜ ᱵᱟᱹᱞᱤᱧ ᱞᱟᱹᱭ ᱫᱟᱲᱮᱭᱟᱜ ᱠᱟᱱᱟ᱾ ᱵᱟᱯᱮ ᱟᱲᱟᱜ ᱜᱮᱭᱟ? ᱟᱨ ᱵᱟᱞᱮ ᱟᱲᱟᱜ ᱜᱮᱭᱟ᱾ ᱛᱤᱱᱟᱹᱝ ᱫᱤᱱ ᱯᱮ ᱫᱩᱲᱩᱵᱼᱟ ᱱᱚᱰᱮ? ᱫᱩᱲᱩᱵ ᱠᱚᱜᱼᱟ ᱞᱮ, ᱥᱤᱧ ᱦᱩᱭᱩᱜ, ᱧᱤᱫᱟᱹ ᱦᱩᱭᱩᱜ, ᱡᱟᱦᱟᱸ ᱛᱤᱱᱟᱹᱝ ᱫᱤᱱ ᱜᱮ ᱦᱩᱭᱩᱜ, ᱵᱟᱞᱮ ᱟᱲᱟᱜ ᱜᱮᱭᱟ ᱟᱨ ᱵᱟᱞᱮ ᱟᱲᱟᱜ ᱟᱠᱚ ᱜᱮᱭᱟ᱾ ᱤᱱᱟᱹᱜ ᱫᱚ ᱱᱟᱦᱟᱜ ᱜᱮᱨᱮᱱᱴᱤ ᱞᱮ ᱢᱮᱱ ᱫᱟᱲᱮᱭᱟᱜ ᱠᱟᱱᱟ᱾ ᱡᱟᱭᱜᱟ ᱫᱚ ᱡᱚᱛᱚ ᱦᱚᱲ, ᱱᱚᱣᱟ ᱫᱚ ᱱᱤᱛᱚᱜ ᱱᱚᱣᱟ ᱡᱟᱦᱟᱸ ᱜᱮ ᱟᱹᱛᱩ ᱴᱚᱞᱟ ᱦᱚᱲ ᱢᱮᱱᱟᱜ ᱠᱚᱣᱟ, ᱱᱚᱣᱟ ᱡᱟᱦᱟᱸ ᱯᱩᱲᱤᱭᱟᱹ ᱢᱮᱱᱟᱜ ᱛᱟᱞᱮᱭᱟ, ᱱᱚᱣᱟ ᱫᱚ ᱰᱟᱹᱝᱨᱤ ᱟᱹᱠᱷᱨᱤᱧ ᱵᱟᱠᱷᱨᱟ ᱛᱮ ᱤᱱᱠᱩᱨᱩᱡᱽ ᱦᱟᱲᱟᱢ ᱠᱚᱠᱚ ᱫᱚᱦᱚ ᱦᱚᱴᱚ ᱟᱠᱟᱫᱼᱟ᱾ ᱟᱵᱚ ᱥᱟᱱᱛᱟᱲ ᱦᱚᱯᱚᱱ ᱢᱟ ᱡᱚᱛᱚ ᱜᱮᱵᱚᱱ ᱵᱟᱲᱟᱭᱟ, ᱢᱮᱨᱚᱢ ᱦᱚᱸᱵᱚᱱ ᱫᱚᱦᱚ ᱡᱚᱝᱟ, ᱰᱟᱹᱝᱨᱤ ᱦᱚᱸᱵᱚᱱ ᱫᱚᱦᱚ ᱡᱚᱝᱟ᱾ ᱜᱚᱴᱟ ᱜᱮ ᱡᱩᱫᱤ ᱵᱟᱹᱫᱽ ᱚᱲᱟᱜ ᱛᱮᱵᱚᱱ ᱯᱮᱨᱮᱡᱟ, ᱚᱠᱟ ᱨᱮᱵᱚᱱ ᱟᱹᱥᱩᱞ ᱠᱚ ᱛᱟᱵᱚᱱᱟ ᱯᱩᱥᱤ ᱯᱩᱠᱷᱤ? ᱥᱚᱨᱠᱟᱨ ᱪᱮᱫ ᱯᱮ ᱢᱮᱛᱟᱭᱟ? ᱥᱚᱨᱠᱟᱨ ᱱᱤᱛᱚᱜ ᱞᱮ ᱢᱮᱛᱟᱭᱟ, ᱛᱟᱦᱞᱮ ᱱᱚᱣᱟ ᱥᱤᱰᱩᱞ ᱮᱨᱤᱭᱟ ᱨᱮ ᱪᱮᱫ ᱞᱮᱠᱟᱛᱮ ᱡᱮᱱᱰᱟ ᱞᱮ ᱤᱫᱤᱭᱮᱫᱼᱟ? ᱱᱤᱭᱚᱢ ᱢᱟᱭ ᱢᱮᱱ ᱟᱠᱟᱫᱼᱟ, ᱟᱹᱫᱤᱵᱟᱹᱥᱤᱭᱟᱜ ᱦᱟᱥᱟ ᱫᱚ ᱪᱷᱟᱹᱛᱤᱠ ᱵᱟᱭ ᱤᱫᱤ ᱫᱟᱲᱮᱭᱟᱜᱼᱟ᱾ ᱛᱚᱵᱮ ᱪᱮᱫ ᱞᱮᱠᱟᱛᱮ ᱩᱱᱤ ᱤᱫᱤᱭᱮᱫᱼᱟ, ᱱᱚᱣᱟ ᱜᱮ ᱟᱞᱮ ᱛᱮᱦᱮᱧ ᱱᱩᱠᱩ ᱠᱚ ᱦᱮᱡ ᱞᱮᱱᱟ, 15 ᱫᱤᱱ ᱰᱮᱴ ᱠᱚ ᱮᱢ ᱦᱚᱴᱚ ᱟᱠᱟᱫ ᱞᱮᱭᱟ, ᱱᱚᱣᱟ ᱨᱮᱱᱟᱜ ᱟᱞᱮ ᱛᱮᱞᱟ ᱠᱚᱞᱮ ᱨᱩᱣᱟᱹᱲ ᱟᱠᱚᱣᱟ ᱢᱮᱱᱛᱮ᱾ ᱤᱧᱟᱹᱜ ᱧᱩᱛᱩᱢ ᱫᱚ ᱥᱩᱠᱩᱞᱢᱚᱱᱤ ᱠᱤᱥᱠᱩ᱾ ᱛᱮᱦᱮᱧ ᱟᱹᱛᱩ ᱵᱟᱦᱮᱨ ᱨᱮ ᱴᱷᱮᱸᱜᱟ ᱠᱚ ᱥᱟᱵ ᱠᱟᱛᱮ ᱯᱮ ᱛᱤᱸᱜᱩ ᱟᱠᱟᱱᱟ, ᱪᱮᱫ ᱵᱟᱠᱷᱨᱟ? ᱱᱚᱣᱟ ᱫᱚᱞᱮ ᱛᱤᱸᱜᱩ ᱟᱠᱟᱱᱟ, ᱦᱩᱭᱩᱜ ᱠᱟᱱᱟ ᱟᱞᱮ ᱪᱷᱟᱹᱛᱤᱠ ᱡᱟᱭᱜᱟ ᱠᱚ ᱨᱮᱡ ᱮᱫ ᱞᱮ ᱠᱷᱟᱹᱛᱤᱨ ᱱᱟᱦᱟᱜ ᱞᱮ ᱛᱤᱸᱜᱩ ᱟᱠᱟᱱᱟ᱾ ᱛᱤᱱᱟᱹᱜ ᱢᱟᱨᱟᱝ ᱡᱟᱭᱜᱟ? ᱡᱟᱭᱜᱟ ᱫᱚ ᱛᱤᱱᱟᱹᱜ ᱢᱟᱨᱟᱝᱟ ᱩᱱᱟᱹᱜ ᱫᱚ ᱱᱟᱦᱟᱜ ᱢᱟᱯ ᱠᱟᱛᱮ ᱵᱟᱞᱮ ᱵᱟᱲᱟᱭ ᱟᱠᱟᱫᱼᱟ, ᱵᱟᱞᱮ ᱧᱮᱞ ᱟᱠᱟᱫᱼᱟ, ᱠᱤᱱᱛᱩ ᱯᱟᱹᱦᱤᱞ ᱥᱮᱫᱟᱭ ᱠᱷᱚᱱ ᱦᱟᱲᱟᱢ ᱵᱩᱲᱦᱤ ᱠᱚᱠᱚ ᱨᱮᱡ ᱫᱚᱦᱚ ᱟᱠᱟᱫᱼᱟ, ᱚᱱᱟ ᱠᱷᱟᱥ ᱡᱚᱵᱚᱨ ᱫᱚᱠᱷᱚᱞ ᱢᱮᱱ ᱠᱟᱛᱮ ᱱᱟᱦᱟᱜ ᱚᱲᱟᱜ ᱠᱟᱛᱮ ᱠᱚᱞᱮ ᱛᱟᱦᱮᱸ ᱠᱟᱱ ᱛᱟᱦᱮᱱᱟ᱾ ᱟᱫᱚ ᱢᱤᱫᱴᱤᱡ ᱪᱷᱟᱹᱛᱤᱠ ᱱᱤᱛᱮ ᱵᱚᱞᱚ ᱟᱠᱟᱱᱟ, ᱩᱱᱤ ᱞᱟᱹᱭᱮᱫᱼᱟᱭ ᱤᱧᱟᱹᱜ ᱴᱤᱠᱚᱴ ᱠᱟᱱᱟ, ᱤᱧᱟᱹᱜ ᱦᱟᱥᱟ ᱠᱟᱱᱟ᱾ ᱥᱩᱢᱤ ᱢᱟᱨᱰᱤ᱾ ᱟᱪᱪᱷᱟ, ᱱᱚᱰᱮ ᱴᱚᱞᱟ ᱡᱟᱠᱟᱛ ᱯᱮ ᱫᱩᱲᱩᱵ ᱟᱠᱟᱱᱟ, ᱪᱮᱫ ᱵᱟᱠᱷᱨᱟ ᱯᱮ ᱫᱩᱲᱩᱵ? ᱱᱚᱰᱮ ᱴᱚᱞᱟ ᱡᱟᱠᱟᱛ ᱞᱮ ᱫᱩᱲᱩᱵ ᱟᱠᱟᱱᱟ, ᱟᱫᱚ ᱱᱚᱰᱮ ᱢᱤᱫᱴᱮᱱ ᱪᱷᱟᱹᱛᱤᱠ ᱱᱚᱣᱟ ᱦᱟᱥᱟ ᱤᱫᱤᱭᱮᱫ ᱛᱟᱞᱮᱭᱟ, ᱱᱚᱣᱟ ᱦᱟᱴ ᱦᱩᱭᱩᱜ ᱠᱟᱱᱟ, ᱚᱱᱟ ᱯᱟᱹᱪᱷᱞᱟᱹ ᱯᱟᱥᱴᱟ ᱨᱮ ᱢᱮᱱᱟᱜ ᱟᱠᱟᱫ ᱡᱟᱭᱜᱟ᱾ ᱱᱚᱰᱮ ᱠᱷᱚᱱᱟᱜ ᱩᱱᱤ ᱪᱷᱟᱹᱛᱤᱠ ᱦᱟᱥᱟ ᱫᱚ ᱢᱮᱱᱟᱜ ᱛᱟᱭᱟ, ᱦᱟᱱᱟ ᱠᱩᱪᱟᱹ ᱨᱮᱜᱮ ᱢᱮᱱᱟᱜ ᱛᱟᱭᱟ, ᱵᱟᱹᱫᱽ ᱛᱟᱞᱟ ᱨᱮ ᱢᱮᱱᱟᱜ ᱛᱟᱭᱟ, ᱡᱮ ᱱᱚᱛᱮ ᱫᱚ ᱮᱱᱠᱷᱩᱨ ᱡᱟᱭᱜᱟ ᱠᱟᱱᱟ᱾ ᱦᱟᱲᱟᱢ ᱦᱚᱲ ᱠᱚᱠᱚ ᱞᱟᱹᱭᱟ, ᱢᱮᱱᱟᱜ ᱠᱚ ᱛᱟᱞᱮᱭᱟ ᱦᱚᱧᱦᱟᱨ ᱦᱟᱲᱟᱢ ᱠᱚ, ᱩᱱᱠᱩ ᱠᱚᱠᱚ ᱞᱟᱹᱭᱟ ᱡᱮ ᱱᱚᱣᱟ ᱫᱚ ᱮᱱᱠᱷᱩᱨ ᱡᱟᱭᱜᱟ ᱠᱟᱱᱟ, ᱠᱷᱟᱥ ᱜᱮᱭᱟ, ᱟᱞᱮ ᱫᱚ ᱵᱟᱞᱮ ᱵᱟᱲᱟᱭᱟ ᱡᱮ ᱱᱚᱛᱮ ᱦᱚᱸ ᱱᱩᱭ ᱴᱤᱠᱚᱴ ᱟᱠᱟᱫ ᱢᱮᱱᱛᱮ ᱱᱤᱛᱚᱜ ᱴᱤᱠᱚᱴᱮ ᱩᱰᱩᱠᱮᱜᱼᱟ ᱡᱮ ᱱᱚᱣᱟ ᱫᱚ ᱤᱧᱤᱧ ᱴᱤᱠᱚᱴ ᱟᱠᱟᱫ, ᱤᱧ ᱦᱟᱛᱟᱣ ᱟᱠᱟᱫ ᱢᱮᱱᱛᱮ᱾ ᱚᱱᱟ ᱦᱟᱥᱟ ᱫᱚ ᱟᱨ ᱢᱤᱫ ᱦᱚᱲᱟᱜ ᱠᱟᱱᱟ, ᱚᱱᱟ ᱢᱤᱫ ᱦᱚᱲᱟᱜ ᱠᱟᱱᱟ, ᱩᱱᱤ ᱟᱨ ᱢᱤᱫ ᱦᱚᱲᱮ ᱦᱟᱛᱟᱣ ᱟᱠᱟᱫ ᱢᱮᱱᱛᱮ ᱞᱟᱹᱭᱮᱜᱼᱟ᱾ ᱛᱟᱨᱯᱚᱨᱮ ᱟᱞᱮ ᱦᱚᱸ ᱱᱚᱰᱮ ᱠᱚ ᱱᱳᱴᱤᱥ ᱟᱠᱟᱫ ᱠᱚᱣᱟ ᱠᱚ ᱱᱩᱠᱩ, ᱛᱟᱨᱯᱚᱨᱮ ᱚᱱᱟ ᱦᱚᱸ ᱵᱟᱞᱮ ᱵᱟᱲᱟᱭᱟ ᱟᱞᱮ ᱫᱚ, ᱟᱞᱮ ᱦᱚᱸ ᱵᱟᱠᱚ ᱱᱳᱴᱤᱥ ᱟᱠᱟᱫ, ᱟᱞᱮ ᱦᱚᱸ ᱵᱟᱹᱫᱽ ᱢᱮᱱᱟᱜ ᱛᱟᱞᱮᱭᱟ, ᱟᱡᱟᱜ ᱵᱟᱹᱫᱽ ᱥᱩᱨ ᱢᱮᱱᱟᱜ ᱛᱟᱞᱮᱭᱟ, ᱟᱞᱮ ᱵᱟᱞᱮ ᱵᱟᱲᱟᱭᱟ ᱡᱮ ᱱᱩᱭ ᱱᱚᱰᱮ ᱟᱡ ᱮ ᱱᱚᱣᱟ ᱤᱫᱤᱭᱮᱜᱼᱟ ᱢᱮᱱᱛᱮ, ᱡᱮ ᱴᱤᱠᱚᱴ ᱟᱠᱟᱫ ᱮ ᱢᱮᱱᱛᱮ, ᱟᱞᱮ ᱦᱚᱸ ᱚᱱᱟ ᱵᱟᱭ ᱡᱚᱢᱟ ᱟᱠᱟᱫ ᱞᱮᱭᱟ᱾ ᱚᱱᱟ ᱚᱱᱩᱥᱟᱨ ᱛᱮ ᱱᱤᱛᱚᱜ ᱟᱫᱚ ᱥᱮᱛᱟᱜ 7ᱴᱟ ᱠᱷᱚᱱᱟᱜ ᱢᱮᱱᱟᱜ ᱟᱠᱟᱫ ᱞᱮᱭᱟ ᱱᱚᱰᱮ, ᱜᱤᱫᱽᱨᱟᱹ ᱯᱤᱫᱽᱨᱟᱹ ᱦᱟᱲᱟᱢ ᱵᱩᱰᱷᱤ ᱡᱚᱛᱚ ᱞᱮ ᱡᱟᱣᱨᱟ ᱟᱠᱟᱱᱟ ᱡᱮ ᱱᱤᱛᱚᱜ ᱯᱩᱞᱤᱥ ᱠᱚᱠᱚ ᱦᱮᱡ ᱟᱠᱟᱱᱟ ᱟᱨ ᱛᱚᱦᱥᱤᱞᱫᱟᱨ ᱠᱚᱠᱚ ᱦᱮᱡ ᱟᱠᱟᱱᱟ ᱡᱮ ᱱᱚᱣᱟ ᱦᱟᱴ ᱪᱟᱹᱲᱤ ᱠᱚ ᱨᱟᱹᱯᱩᱫᱟ ᱟᱨ ᱚᱱᱟ ᱯᱟᱹᱪᱷᱞᱟᱹ ᱨᱮ ᱚᱲᱟᱜ ᱢᱮᱱᱟᱜᱼᱟ, ᱚᱱᱟ ᱠᱚ ᱨᱟᱹᱯᱩᱫ ᱠᱷᱟᱹᱛᱤᱨ ᱛᱮ ᱟᱞᱮ ᱚᱱᱟ ᱵᱟᱞᱮ ᱟᱲᱟᱜ ᱟᱠᱚ ᱠᱷᱟᱹᱛᱤᱨ ᱱᱚᱰᱮ ᱞᱮ ᱫᱩᱲᱩᱵ ᱟᱠᱟᱱᱟ, ᱡᱚᱛᱚ ᱞᱮ ᱛᱤᱸᱜᱩ ᱟᱠᱟᱱᱟ ᱡᱮ ᱵᱟᱞᱮ ᱥᱮᱱ ᱦᱚᱪᱚ ᱟᱠᱚ ᱜᱮᱭᱟ ᱚᱱᱛᱮ᱾ ᱵᱟᱯᱮ ᱟᱲᱟᱜ ᱜᱮᱭᱟ? ᱵᱟᱞᱮ ᱟᱲᱟᱜ ᱜᱮᱭᱟ᱾ ᱪᱮᱫ, JCB machine ᱠᱚᱠᱚ ᱟᱹᱜᱩ ᱡᱮᱥᱤᱯᱤ ᱢᱮᱥᱤᱱ ᱠᱚᱠᱚ ᱟᱹᱜᱩ ᱟᱠᱟᱫᱼᱟ, ᱯᱩᱞᱤᱥ ᱠᱚᱠᱚ ᱦᱮᱡ ᱟᱠᱟᱱᱟ ᱡᱷᱚᱛᱚ, ᱟᱨ ᱚᱱᱛᱮ ᱠᱚ ᱢᱟᱯ ᱟᱠᱚ ᱢᱮᱱᱮᱫ ᱛᱟᱦᱮᱱ ᱫᱚ, ᱡᱮ ᱚᱱᱟ ᱦᱚᱸ ᱵᱟᱞᱮ ᱢᱟᱯ ᱦᱚᱪᱚ ᱟᱠᱟᱫ ᱠᱚᱣᱟ, ᱢᱟᱯ ᱫᱚ ᱱᱟᱦᱟᱜ ᱵᱟᱠᱚ ᱥᱮᱱ ᱟᱠᱟᱱᱟ᱾ ᱚᱱᱟ ᱠᱷᱟᱹᱛᱤᱨ ᱛᱮ ᱱᱤᱛᱚᱜ ᱟᱭᱳ ᱠᱚ ᱡᱚᱛᱚ ᱦᱚᱲ ᱵᱟᱵᱟ ᱠᱚ ᱢᱮᱱᱟᱜ ᱠᱚᱜᱮ, ᱢᱮᱱᱟᱜ ᱟᱠᱟᱫ ᱞᱮᱜᱮᱭᱟ ᱡᱮ, ᱟᱨ ᱱᱩᱠᱩ ᱵᱟᱠᱚ ᱥᱮᱱᱚᱜ ᱵᱷᱳᱨ ᱟᱞᱮ ᱦᱚᱸ ᱱᱚᱰᱮ ᱜᱮᱞᱮ ᱫᱩᱲᱩᱵ ᱠᱚᱜᱼᱟ ᱟᱨ ᱞᱮ ᱛᱟᱦᱮᱱ ᱜᱮᱭᱟ᱾ ᱛᱤᱱᱟᱹᱝ ᱫᱤᱱ ᱯᱮ ᱫᱩᱲᱩᱵᱼᱟ ᱟᱭᱳ? ᱟᱞᱮ ᱡᱟᱦᱟᱸ ᱛᱤᱱᱟᱹᱜ ᱫᱤᱱ ᱠᱚ ᱱᱚᱰᱮ ᱠᱚ ᱛᱟᱦᱮᱱᱟ, ᱟᱞᱮ ᱩᱱᱟᱹᱜ ᱫᱤᱱ ᱜᱮᱞᱮ ᱛᱟᱦᱮᱱᱟ, ᱟᱨᱞᱮ ᱦᱚᱨᱦᱚ ᱠᱟᱜ ᱜᱮᱭᱟ, ᱱᱚᱰᱮ ᱵᱟᱞᱮ ᱟᱲᱟᱜ ᱟᱠᱚ ᱜᱮᱭᱟ ᱟᱨ ᱵᱟᱞᱮ ᱵᱚᱞᱚ ᱦᱚᱪᱚ ᱟᱠᱚ ᱜᱮᱭᱟ᱾